ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱵᱚᱱ ᱧᱮᱞᱮᱫ ᱠᱟᱱᱟ ᱠᱷᱟᱞᱤᱠᱯᱩᱨ ᱢᱤᱥᱚᱱ ᱢᱟᱴᱷ ᱨᱮ ᱵᱟᱨᱭᱟ ᱫᱚᱞ ᱠᱩᱲᱤᱭᱟᱜ ᱟᱹᱰᱤ ᱛᱩᱠᱷᱟᱹᱲ ᱠᱚ ᱞᱟᱹᱲᱦᱟᱹᱭᱚᱜ ᱠᱟᱱᱟ᱾ ᱦᱮᱸ, ᱮᱠᱫᱚᱢ᱾ সম্ভবত ফাউল, হলুদ কার্ড দেখে তাকে সতর্ক করে দেওয়া হলো। ᱪᱮᱫ ᱤᱧ ᱢᱮᱱᱟ, ᱮᱠᱫᱚᱢ ᱞᱮᱯᱷᱟᱨᱤ ᱥᱟᱦᱟᱡᱟᱦᱟᱱ ᱟᱹᱰᱤ ᱟᱹᱰᱤ ᱱᱟᱯᱟᱭ ᱛᱮ ᱯᱷᱟᱩᱞ ᱮ ᱥᱟᱵ ᱠᱮᱫᱟ᱾ একবারে গোলে। ᱟᱹᱰᱤ ᱢᱚᱡᱽ ᱮ ᱛᱷᱤᱭᱟᱹ ᱞᱮᱫᱟ᱾ ᱱᱚ, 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 ᱜᱳᱞ, ᱱᱚ, ᱜᱳᱞ, ᱱᱚ, ᱜᱳᱞ᱾ ᱥᱚᱢᱵᱷᱚᱵᱚᱛᱚ᱾ হ্যাঁ, ধরা পড়ছে তো। ᱠᱤᱱᱛᱩ ᱜᱳᱞ ᱦᱩᱭᱩᱜ ᱦᱩᱭᱩᱜ ᱚᱠᱛᱮ ᱵᱟᱝ ᱦᱩᱭ ᱫᱟᱲᱮᱭᱟᱫᱟ᱾ ᱥᱚᱢᱵᱷᱚᱵᱚᱛᱚ ᱮᱠᱫᱚᱢ ᱯᱷᱟᱩᱞᱮ ᱥᱟᱵ ᱠᱮᱫᱟ᱾ ᱞᱮᱯᱷᱟᱨᱤ ᱟᱹᱰᱤ ᱛᱩᱠᱷᱟᱹᱲᱤᱡ ᱠᱟᱱᱟᱭ, ᱚᱱᱟ ᱠᱟᱨᱚᱱ ᱛᱮ ᱯᱷᱟᱩᱞᱮ ᱥᱟᱵ ᱠᱮᱫᱟ ᱚᱸᱰᱮ᱾ ᱟᱢ ᱠᱟᱱᱟᱢ ᱵᱷᱟᱨ ᱠᱷᱚᱵᱚᱨ᱾ আমরা দেখতে পাচ্ছি, আমরা ডি বক্সের ভিতরে একজন খেলোয়াড় পড়ে গেছেন। আমরা সম্ভবত ওখানে ফাউল, গোল হয়েছিল, কিন্তু সেখানে রেফারির বাধা, রেফারির বাঁশি, সম্ভবত সেখানে ফাউল এবং রেফারি গুরুতরভাবে আহত। তাকে তার সহকর্মীরা তাকে হাত ধরে টেনে তুললেন এবং আমরা ফ্রি কিক করতে যাচ্ছেন। ডিফেন্ডার লম্বা করে উঁচু করে বাড়িয়ে দিয়েছেন তাদের খেলার উদ্দেশ্যে, কিন্তু না, সেখানে কুটরাপাড়ার বাধা, সম্ভবত ফাউল। হলুদ কার্ড দেখে তাকে সতর্ক করে দিলেন কুটরাপাড়ার এক 10 নম্বর জার্সি পরিহিত খেলোয়াড়কে। ᱟᱵᱟᱨ ᱦᱚᱸ ᱠᱷᱮᱞᱟ ᱥᱩᱨᱩᱭᱮᱱᱟ᱾ ᱮᱠᱫᱚᱢ᱾ ᱟᱹᱰᱤ ᱪᱮᱦᱨᱟ ᱠᱚ ᱛᱷᱤᱭᱟᱹ ᱫᱮᱭᱟ ᱵᱟᱹᱵᱩᱭᱟ, ᱪᱮᱫ ᱮᱢ ᱢᱮᱱᱟ ᱟᱨ? ᱢᱟ ᱛᱷᱤᱭᱟᱹ ᱢᱟ, ᱢᱟ᱾ ᱮᱠᱮᱵᱟᱨᱮ ᱢᱟ ᱢᱟ ᱛᱮᱜᱮ ᱮᱠᱮᱵᱟᱨᱮ ᱵᱟᱨᱦᱮ ᱥᱮᱫ ᱛᱷᱤᱭᱟᱹ ᱠᱮᱫᱟ, ᱯᱮᱥᱚᱲ ᱮᱱ ᱛᱟᱭᱟ, ᱵᱟᱭ ᱥᱩᱡᱷᱤ ᱫᱟᱲᱮᱭᱟᱫᱟ᱾ ᱴᱷᱤᱠ ᱜᱮᱭᱟ, ᱱᱤᱭᱟᱹ ᱵᱟᱨ ᱫᱚ ᱰᱤᱯᱷᱮᱱᱰᱟᱨ ᱮ ᱛᱷᱤᱭᱟᱹᱭᱮᱫᱟ, ᱫᱮᱠᱷᱟ ᱡᱟᱠ ᱚᱠᱟ ᱥᱮᱫ ᱮ ᱛᱷᱤᱭᱟᱹᱭᱮᱫᱟ ᱦᱟᱸᱜ᱾ ᱟᱹᱰᱤ ᱪᱮᱦᱨᱟ ᱫᱚ ᱵᱟᱭ ᱛᱷᱤᱭᱟᱹ ᱫᱟᱲᱮᱭᱟᱫᱟ, ᱚᱛ ᱚᱛ ᱛᱮᱜᱮ ᱪᱟᱞᱟᱣ ᱮᱱᱟ, ᱞᱟᱛᱟᱨ ᱞᱟᱛᱟᱨ ᱛᱮᱜᱮ᱾ ᱱᱤᱛᱚᱜ ᱫᱚ ᱪᱚᱴ ᱪᱚᱴ ᱛᱮ, ᱵᱚᱦᱚᱜ ᱵᱚᱦᱚᱜ ᱛᱮ, ᱟᱵᱟᱨ ᱡᱟᱸᱜᱟ ᱡᱟᱸᱜᱟ ᱠᱷᱚᱡ, ᱠᱤᱱᱛᱩ ᱵᱟᱝ, ᱵᱚᱞ ᱵᱟᱭ ᱥᱟᱢᱞᱟᱣ ᱫᱟᱲᱮᱭᱟᱜ ᱛᱮ ᱵᱟᱨᱦᱮ ᱛᱮ ᱩᱰᱩᱠ ᱪᱟᱞᱟᱣ ᱮᱱᱟ᱾ আমরা আজকের খেলা দেখতে পাচ্ছি নবাবগঞ্জ কুচদহ ইউনিয়নে খালিকপুর মিশনে নবাবগঞ্জ দিনাজপুর ঢাকা বাংলাদেশ আদিবাসী টুর্নামেন্ট। এক পাশে আছেন আমাদের বেলোয়া বনাম এক পাশে চলে আসছেন কুটুরাপাড়া। দুজনেই বাঘে বাঘে খেলায় চলতেছে। বাঘিনী বাঘিনী। বাঘিনী বাঘিনী খেলা চলতেছে। এখন পর্যন্ত সেই গোল নামক সোনার হরিণটিকে অর্জন করে নিতে পারেনি। দেখা যাক তারা কে এই গোলটাকে নিজের করে নিতে পারে। এখনো পর্যন্ত হাফ টাইম হয়ে গেছে। দ্বিতীয় পর্যায়ে আমাদের ফলাফল এখনো খেলার ফলাফল এখনো 0। দেখা যাক তারা কি করতে পারে। বল চলে গেল মাঠের বাইরে, সম্ভবত থ্রোয়িং, থ্রোয়িং লাভ করেছেন কুটুরাপাড়া লাল জার্সি পরিহিত খেলোয়াড়রা। এবং খেলার শেষে যদি কোনো ফলাফল না আসে, সরাসরি ট্রাইব্রেকার অনুষ্ঠিত হবে। আমরা দেখতে পাচ্ছি কানায় কানায় চারপাশের দর্শক। আমরা বিশেষ করে দেখতে পাচ্ছি এখানে অনেক মহিলা দর্শকও চলে আসছে। আসলে আমরা কে বলে যে মেয়েরা যে পিছিয়ে পড়ে আছে, আমরা এখানে প্রমাণ করছে, এখানকার সংগঠনের যারা আয়োজক কমিটি তারা প্রমাণ করেছেন যে মেয়েরা আসলে পিছিয়ে নয়। লম্বা করে দূর করে শট, কিন্তু গোল! একদম। ইতিমধ্যে আমাদের খেলার ফলাফল চলে আসছে, বেলোয়া 1, কুটুরাপাড়া 0। ইতিমধ্যে এটা লম্বা করে কিক করে তার গোল নামক সোনার হরিণটিকে অর্জন করে নিয়েছেন তাদের ঝুলিতে। দর্শকের কানায় কানায় তাদের চিল্লাচিল্লি শুরু হয়ে গেছে এবং বাহবা। এবং যেটা বলছিলাম, আমাদের দর্শক, আপনারা দেখতেছেন আমাদের যে খেলা, যে যেখান থেকে যে অবস্থাতে এই খেলা দেখতেছেন, ᱟᱹᱰᱤ ᱢᱚᱡᱽ ᱮ ᱛᱷᱤᱭᱟᱹ ᱞᱮᱫᱟ, ᱠᱤᱱᱛᱩ ᱫᱩᱨᱵᱷᱟᱜᱽᱭᱚ ᱠᱨᱚᱢᱮ ᱢᱟᱡᱷ ᱢᱟᱴᱷ ᱠᱷᱚᱡ ᱛᱷᱚᱲᱟ ᱚᱱᱟ ᱨᱮ ᱵᱟᱭ ᱥᱩᱡᱤ ᱫᱟᱲᱮᱭᱟᱜ ᱛᱮ ᱜᱳᱞ ᱵᱟᱝ ᱦᱩᱭ ᱞᱮᱱᱟ᱾ ᱴᱟᱪ ᱞᱟᱭᱤᱱ, ᱜᱳᱞ ᱞᱟᱭᱤᱱ ᱯᱟᱨᱚᱢ ᱠᱟᱛᱮ ᱵᱚᱞ ᱫᱚ ᱵᱟᱨᱦᱮ ᱪᱟᱞᱟᱣ ᱮᱱᱟ᱾ যেটা বলতে চাইছিলাম সেটা হলো মেয়েরা পিছিয়ে নয়, এটাই তার প্রমাণ যে মেয়েরা কতটা এগিয়ে চলে আসছে সেটা আমরা বুঝতে পারতেছি এই ফুটবল খেলার মধ্য দিয়ে। লম্বা করে বাড়িয়ে দিয়েছেন কুটুরাপাড়ার উদ্দেশ্যে, কিন্তু সেখানে ডিফেন্ডারের বাধা। তার সতীর্থ খেলার উদ্দেশ্যে আবার লম্বা করে বাড়িয়েছেন, বল মাঠের বাইরে। আমাদের ক্যামেরাম্যান আছেন আমাদের নবাবগঞ্জ সান্তালি স্টুডেন্ট ফেডারেশন মিকাইল টুডু, আমাদের শ্রদ্ধেয় বড় দাদা। ᱟᱹᱰᱤ ᱢᱚᱡᱽ ᱜᱳᱞᱠᱤᱯᱟᱨ ᱟᱡ ᱨᱮᱱ ᱜᱤᱫᱽᱨᱟᱹ ᱞᱮᱠᱟᱭ ᱦᱚᱵᱚᱨ ᱠᱮᱫᱟ ᱵᱚᱞ, ᱮᱵᱚᱝ ᱚᱸᱰᱮ ᱦᱚᱵᱚᱨ ᱠᱟᱛᱮ ᱮᱠᱫᱚᱢ ᱜᱳᱞ ᱫᱚ ᱴᱷᱮᱠᱟᱣ ᱠᱮᱫᱟ᱾ ᱱᱤᱛᱚᱝ ᱧᱮᱞᱚᱜᱚᱜ ᱠᱟᱱᱟ ᱟᱹᱰᱤ ᱛᱩᱠᱷᱟᱹᱲ ᱠᱚ ᱵᱟᱨ ᱫᱚᱞ ᱠᱚ ᱞᱟᱹᱲᱦᱟᱹᱭᱚᱜ ᱠᱟᱱᱟ᱾ ᱩᱱᱠᱩᱱᱟᱜ ᱢᱤᱫ ᱟᱢ ᱫᱚ ᱞᱟᱭᱤᱱ ᱮᱢ ᱟᱹᱜᱩᱣᱟᱜᱼᱟ ᱱᱚᱰᱮ ᱠᱷᱚᱡ᱾ ᱠᱟᱱᱮᱠᱥᱚᱱ᱾ ᱰᱚᱥᱤ ᱢᱮ, ᱰᱚᱥᱤ ᱢᱮ ᱨᱮ᱾ ᱢᱟ ᱰᱚᱥᱤ ᱢᱮ, ᱰᱚᱥᱤ ᱢᱮ᱾ ᱟᱹᱰᱤ ᱡᱚᱨᱚᱠ ᱠᱤᱱ ᱛᱷᱤᱭᱟᱹ ᱠᱮᱫᱟ ᱱᱩᱠᱤᱱ ᱵᱟᱨᱭᱟ ᱠᱩᱲᱤ ᱫᱚ᱾ ᱥᱟᱯᱟ ᱢᱮᱪᱟᱢ᱾ ᱟᱹᱰᱤ ᱪᱟᱨᱦᱟᱴ ᱜᱤᱨᱤ ᱛᱮᱠᱤᱱ ᱛᱷᱤᱭᱟᱹ ᱞᱮᱫᱟ᱾ ᱵᱟᱝ ᱵᱟ ᱩᱱᱤ ᱠᱷᱮᱞᱳᱣᱟᱲ ᱡᱚᱥ ᱨᱮᱱᱟᱜ ᱜᱩᱱᱴᱷᱤ ᱯᱟᱥᱮ ᱞᱟᱲᱟᱣᱮᱱ ᱛᱟᱭᱟ, ᱵᱩᱡᱷᱟᱹᱜ ᱠᱟᱱ ᱛᱟᱭᱟ, ᱢᱟᱭᱟᱢ ᱩᱰᱩᱠᱚᱜ ᱠᱟᱱ ᱛᱟᱭᱟ᱾ ᱦᱟᱱᱮ ᱮᱝᱜᱮᱞᱮᱴ ᱪᱮᱛᱟᱱ ᱠᱷᱚᱱ ᱧᱮᱞᱚᱜ ᱠᱟᱱ ᱛᱟᱭᱟ ᱟᱨᱟᱜ ᱜᱮ᱾ ᱵᱟᱝ ᱵᱟᱝᱠᱷᱟᱱ ᱨᱚᱝ ᱫᱚ ᱵᱟᱝ ᱠᱟᱱᱟ, ᱨᱚᱝ ᱫᱚ ᱚᱠᱟᱨᱮᱭ ᱧᱟᱢᱟ? ᱱᱚᱣᱟ ᱫᱚ ᱢᱟᱭᱟᱢ ᱠᱟᱱ ᱜᱮᱭᱟ᱾ ᱫᱩᱠᱠᱷᱮᱨ ᱵᱤᱥᱚᱭ, ᱱᱚᱰᱮ ᱰᱟᱠᱛᱟᱨ ᱢᱮᱱᱟᱜ ᱠᱚᱣᱟ ᱥᱮ ᱵᱟᱝ? ᱮ ᱰᱟᱠᱛᱟᱨ, ᱰᱟᱠᱛᱚᱨ ᱟᱹᱜᱩᱭ ᱯᱮᱭᱟ, ᱰᱟᱠᱛᱚᱨ᱾ ᱰᱟᱠᱛᱟᱨ ᱫᱚ ᱵᱟᱝ ᱦᱩᱭᱩᱜᱼᱟ, ᱰᱟᱠᱛᱟᱨ ᱱᱟᱨᱥ ᱟᱹᱜᱩᱭ ᱦᱩᱭᱩᱜᱼᱟ᱾ ᱰᱟᱠᱛᱟᱨ ᱟᱹᱜᱩᱭ ᱯᱮᱭᱟ, ᱰᱟᱠᱛᱟᱨ ᱭᱟ, ᱚᱠᱟᱨᱮ ᱢᱟᱭᱟᱢ ᱰᱩᱵᱩᱜ ᱠᱟᱱ ᱛᱟᱭᱟ ᱭᱟ? ᱢᱟᱭᱟ, ᱱᱩᱭ ᱫᱚ ᱜᱚᱜ ᱰᱩᱜᱤ ᱯᱮᱭᱟ, ᱭᱟ, ᱵᱟᱭ ᱞᱟᱸᱫᱟ, ᱵᱟᱭ ᱛᱟᱲᱟᱢ ᱫᱟᱲᱮᱭᱟᱜ ᱠᱟᱱᱟ ᱭᱟ, ᱵᱟᱝᱠᱷᱟᱡ ᱫᱚ ᱭᱟ᱾ ᱦᱟᱭ ᱨᱮ ᱢᱟᱨᱟᱝ ᱜᱚ, ᱨᱮᱭᱟᱲ ᱥᱚᱢᱚᱭ ᱫᱤᱭᱮ ᱦᱟᱸᱜ ᱦᱟᱹᱥᱩ ᱢᱮᱭᱟ ᱜᱚ᱾ ᱚᱲᱟᱜ ᱪᱟᱞᱟᱣ ᱞᱮᱱᱠᱷᱟᱱ ᱵᱩᱡᱷᱟᱹᱣᱟ ᱜᱚ᱾ ᱫᱤᱣᱦᱟᱹ ᱥᱩᱱᱩᱢ ᱛᱮ ᱞᱟᱜᱟᱣ ᱠᱟᱛᱮ, ᱥᱮᱫᱟᱭ ᱦᱟᱲᱟᱢ ᱵᱩᱰᱷᱤ ᱠᱚ ᱢᱮᱱᱮᱫ ᱠᱟᱱ ᱛᱟᱦᱮᱱ ᱵᱚᱞᱮ, ᱚᱠᱟᱨᱮ ᱡᱟᱭᱜᱟ ᱨᱮᱢ ᱜᱮᱫ ᱠᱟᱱᱟ, ᱚᱸᱰᱮ ᱟᱰᱚ ᱠᱟᱛᱮ ᱥᱮᱛᱟᱜ ᱨᱮ ᱟᱰᱚᱣᱟᱜ ᱢᱮ᱾ ᱵᱟᱹᱲᱤᱡᱟᱜ ᱫᱚ ᱟᱞᱚᱢ ᱵᱚᱞᱚᱭᱟ᱾ ᱵᱟᱝ, ᱚᱱᱟ ᱫᱚ ᱠᱟᱹᱢᱤ ᱠᱟᱛᱷᱟ ᱠᱟᱱᱟ᱾ ᱥᱮᱫᱟᱭ ᱦᱚᱲᱟᱜ ᱠᱟᱛᱷᱟ ᱠᱟᱱᱟ᱾ সম্ভবত খেলোয়াড় গুরুতর আঘাত পেয়েছেন। হ্যাঁ, এদিকে রেফারি সাহেব আমাদের খেলার সময় পর্যবেক্ষণ করছেন। হয়তো পারে আর খেলার সময় বেশি নাই। এটা আপনি ইউটিউবে দেখে দিয়েন, আপনি ইউটিউবে দিলে আমার নোটিফিকেশন চলে আসবে আমার কাছে। এটা লাইভ দেওয়া লাগছে এটা। ᱦᱮᱸ, ᱞᱟᱭᱤᱵᱷ ᱨᱮ ᱞᱚᱥ᱾ ᱟᱹᱰᱤ ᱢᱚᱡᱽ ᱠᱤᱱ ᱪᱟᱨᱦᱟᱴ ᱜᱤᱨᱤᱛᱮ ᱠᱚᱲᱟᱢ ᱛᱮ ᱵᱚᱞ ᱟᱴᱠᱟᱣ ᱠᱮᱫᱟ, ᱮᱠᱮᱵᱟᱨᱮ ᱵᱚᱞ ᱚᱲᱮᱡᱚᱜ ᱞᱮᱠᱟ ᱥᱟᱰᱮᱭᱮᱱᱟ, ᱢᱟᱜᱟᱨ ᱵᱚᱞ ᱫᱚ ᱵᱟᱝ ᱚᱲᱮᱡ ᱞᱮᱱᱟ᱾ ᱴᱷᱤᱠ ᱜᱮᱭᱟ, ᱟᱹᱰᱤ ᱪᱮᱨᱦᱟ ᱜᱮᱭ ᱛᱷᱤᱭᱟᱹ ᱞᱮᱫᱟ ᱜᱳᱞ ᱥᱮᱫ, ᱠᱤᱱᱛᱩ ᱵᱟᱝ ᱵᱚᱞᱚ ᱞᱮᱱᱟ, ᱵᱟᱝ ᱥᱚᱡᱷᱮ ᱞᱮᱱᱟ᱾ ᱥᱤᱥᱴᱮᱢᱟ᱾ ᱴᱷᱤᱠ ᱜᱮᱭᱟ᱾ ᱵᱚᱞ ᱫᱚ ᱱᱤᱛᱚᱜ ᱜᱳᱞᱠᱤᱯᱟᱨᱮ ᱛᱷᱤᱭᱟᱹᱭᱮᱫᱟ᱾ ᱵᱮᱠ ᱥᱚᱴ ᱧᱮᱞ ᱫᱟᱵᱚᱱ, ᱟᱹᱰᱤ ᱪᱚᱴ ᱪᱚᱴ ᱛᱮᱭ ᱛᱷᱤᱭᱟᱹ ᱜᱳᱞ ᱠᱮᱫᱟ᱾ ᱮᱠᱫᱚᱢ ᱚᱸᱰᱮ ᱦᱚᱸ ᱛᱟᱞᱟ ᱢᱟᱴᱷ ᱨᱮ ᱢᱤᱫᱴᱮᱱ ᱠᱷᱮᱞᱳᱣᱟᱲ ᱟᱹᱰᱤ ᱪᱚᱴ ᱛᱮ ᱨᱟᱠᱟᱵ ᱜᱳᱞ ᱠᱮᱫᱟ᱾ ᱢᱟ ᱰᱤ ᱵᱚᱠᱥ ᱵᱷᱤᱛᱨᱤ ᱨᱮ, ᱠᱤᱱᱛᱩ ᱵᱟᱝ, ᱚᱸᱰᱮ ᱠᱷᱚᱱ ᱰᱤᱯᱷᱮᱱᱰᱟᱨ ᱩᱰᱩᱠ ᱜᱳᱞ ᱠᱮᱫᱟ ᱵᱚᱞ᱾ ᱟᱵᱟᱨ ᱡᱤᱞᱤᱧ ᱢᱤᱫᱴᱮᱱ ᱠᱩᱲᱤ ᱛᱷᱤᱭᱟᱹ ᱜᱳᱞ ᱠᱮᱫᱟ, ᱠᱤᱱᱛᱩ ᱜᱳᱞᱠᱤᱯᱟᱨ ᱟᱹᱰᱤ ᱱᱟᱯᱟᱭ ᱛᱮᱭ ᱥᱟᱵ ᱦᱟᱛᱟᱣ ᱠᱮᱫᱟ᱾ ᱧᱮᱞ ᱫᱟᱵᱚᱱ ᱟᱨᱦᱚᱸ ᱪᱚᱴ ᱪᱚᱴ ᱛᱮᱭ ᱛᱷᱤᱭᱟᱹ ᱠᱮᱫᱟ ᱟᱵᱚ ᱥᱟᱢᱟᱝ ᱨᱮᱜᱮ ᱵᱚᱞ᱾ ᱟᱞᱚᱵᱮᱱ ᱰᱷᱟᱠᱟᱜᱼᱟ ᱢᱟᱹᱭ, ᱩᱱᱟᱹᱜ ᱨᱟᱸᱜᱟᱣ ᱫᱚ ᱵᱟᱝ᱾ ᱵᱚᱞ ᱫᱚ ᱢᱟᱴᱷ ᱵᱟᱦᱨᱮ ᱨᱮ ᱪᱟᱞᱟᱣ ᱮᱱᱟ᱾ ᱛᱩᱨᱩᱭ ᱪᱟᱯᱟᱫ ᱫᱟ ᱵᱮᱞᱣᱟ ᱨᱮᱱ ᱢᱤᱫᱴᱮᱱ ᱢᱟᱹᱭ ᱠᱩᱲᱤ, ᱟᱹᱰᱤ ᱢᱚᱡᱽ ᱠᱷᱮᱞᱳᱣᱟᱲ᱾ ᱧᱩᱛᱩᱢ ᱢᱟ ᱵᱟᱝ ᱤᱧ ᱵᱟᱲᱟᱭ, ᱥᱚᱢᱵᱷᱚᱵᱚᱛᱚ ᱯᱷᱟᱩᱞ ᱛᱷᱨᱳ᱾ থ্রোয়িং করছেন, থ্রোয়িং করেছেন, বল গোলকিপারের হাতে। আবারও। এবারে ভাষ্যকারের পরিবর্তন। আমি রিকোয়েস্ট করতেছি আমাদের রবিন ভাই, আপনি যে কোথাও থাকেন না কেন, অতি তাড়াতাড়ি ভাষ্যকারের পরিবর্তন। হ্যাঁ, ধন্যবাদ জানাই কমল দাদাকে, হ্যাঁ, ধন্যবাদ জানাই দর্শক মণ্ডলীকে এবং ধন্যবাদ জানাই আমাদের ক্যামেরাম্যানকে। আজকে এই সুন্দর একটা খেলা, মনোরম পরিবেশে আজকে খেলা উপভোগ করছি। সেই সঙ্গে ধন্যবাদ জানাই আজকের যে দুইটি দলের খেলা পরিচালনা করছেন, ওনাকে বিশেষভাবে ধন্যবাদ জানাচ্ছি এবং ধন্যবাদ জানাচ্ছি এই সবুজ ঘেরা, এই প্রান্ত ঘেরা, এই পড়ন্ত বৈকালে এই সুন্দর এই অনুষ্ঠিত হচ্ছে এবং কানায় কানায় দর্শক পরিপূর্ণ এই খালিকপুর। দর্শক। ᱟᱨᱦᱚᱸ ᱚᱸᱰᱮ ᱟᱹᱰᱤ ᱢᱚᱡᱽ, ᱟᱹᱰᱤ ᱪᱚᱨᱚᱠᱮ ᱛᱷᱤᱭᱟᱹ ᱠᱮᱫᱟ᱾ ᱮᱠᱫᱚᱢ ᱵᱚᱞ ᱨᱮᱡ ᱞᱟᱹᱜᱤᱫ ᱞᱟᱹᱲᱦᱟᱹᱭ ᱪᱟᱞᱟᱜ ᱠᱟᱱᱟ᱾ ᱫᱮᱠᱷᱤ ᱱᱤᱛ ᱯᱚᱨᱡᱚᱱᱛᱚ ᱚᱠᱟ ᱥᱮᱫ ᱦᱚᱸ ᱵᱟᱝ ᱜᱳᱞ ᱟᱠᱟᱱᱟ᱾ ᱵᱚᱞᱚ ᱠᱟᱱ ᱜᱮᱭᱟ ᱢᱟᱥᱴᱟᱨ, ᱵᱟᱢ ᱫᱤᱥᱟᱹ ᱞᱮᱫᱟ? ᱜᱳᱞ ᱫᱚ ᱵᱚᱞᱚ ᱠᱟᱱ ᱜᱮᱭᱟ ᱱᱚᱣᱟ ᱟᱲᱮ᱾ ᱠᱩᱴᱩᱣᱟᱹ ᱨᱮ, ᱟᱪᱪᱷᱟ᱾ ᱠᱩᱴᱩᱣᱟᱹ ᱨᱮᱱ ᱠᱚ ᱡᱚᱢ ᱠᱟᱫᱟ ᱢᱤᱫᱴᱮᱱ ᱜᱳᱞ᱾ ᱵᱚᱞ ᱟᱵᱚ ᱥᱮᱫ ᱦᱤᱡᱩᱜ ᱠᱟᱱᱟ, ᱢᱮᱱᱠᱷᱟᱱ ᱫᱚ ᱟᱵᱚ ᱫᱚ ᱵᱟᱵᱚ ᱛᱷᱤᱭᱟᱹ ᱫᱟᱲᱮᱭᱟᱜᱼᱟ᱾ ᱡᱷᱟᱞᱟᱠ ᱠᱷᱟᱹᱞᱤᱧ ᱧᱮᱞ ᱧᱟᱢ ᱠᱮᱫᱟ, ᱤᱧ ᱫᱚ ᱛᱤᱸᱜᱩ ᱠᱟᱱᱟ ᱥᱮ ᱪᱤᱠᱟᱹ ᱠᱟᱱᱟ? ᱟᱹᱰᱤ ᱜᱳᱞᱠᱤᱯᱟᱨ ᱟᱹᱰᱤ ᱜᱮ ᱪᱟᱞᱟᱠ ᱠᱟᱨᱚᱱ ᱛᱮ ᱛᱷᱚᱲᱟ ᱞᱟᱦᱟ ᱧᱚᱜ ᱠᱟᱛᱮ ᱵᱚᱞ ᱮ ᱠᱞᱤᱭᱟᱨ ᱠᱮᱫᱟ᱾ ᱫᱮᱠᱷᱟ ᱡᱟᱠ, ᱵᱚᱞ ᱜᱳᱞ ᱮᱱᱟ, ᱢᱮᱱᱠᱷᱟᱱ ᱫᱚ ᱟᱨᱦᱚᱸ ᱢᱤᱫᱴᱮᱱ ᱜᱳᱞ ᱠᱚ ᱡᱚᱢ ᱠᱮᱫᱟ᱾ ᱮ ᱯᱚᱨᱡᱟᱭᱮ ᱱᱤᱛᱚᱜ ᱠᱷᱮᱞᱟ ᱨᱮᱱᱟᱜ ᱯᱷᱚᱞᱟᱯᱷᱚᱞ ᱫᱟᱲᱟᱣᱱᱟ ᱵᱮᱞᱳᱣᱟ 1, ᱠᱩᱴᱨᱟᱹᱯᱟᱲᱟ 0᱾ ᱵᱮᱞᱳᱣᱟ 2, ᱵᱮᱞᱳᱣᱟ 2, ᱠᱩᱴᱨᱟᱹᱯᱟᱲᱟ 0᱾ ᱵᱷᱤᱰᱤᱭᱳ ᱠᱟᱱᱟ᱾ ᱟᱦᱚᱛᱚ ᱠᱟᱱᱟᱭ ᱱᱩᱠᱩ ᱟᱲᱮ ᱨᱮᱱ᱾ ᱦᱮᱸ? ᱱᱩᱠᱩ ᱟᱲᱮ ᱨᱮᱱ ᱵᱟᱝ ᱫᱟᱲᱮ ᱦᱚᱪᱚᱭᱟᱱ ᱠᱚ, ᱩᱱᱤ ᱜᱮ ᱟᱵᱟᱨ ᱦᱚᱸ ᱥᱩᱨᱩᱭᱮᱱᱟ᱾ 5 ᱴᱟᱠᱟ ᱩᱱᱤ ᱤᱭᱟᱹᱜ ᱠᱟᱱ ᱛᱟᱭᱟ ᱱᱟᱥᱮᱭᱟᱜ᱾ ᱵᱟᱭᱟ, ᱡᱟᱭᱜᱟᱧ ᱯᱚᱨᱤᱵᱚᱨᱛᱚᱱ ᱠᱮᱫᱟ᱾ ᱠᱟᱱᱮᱠᱥᱚᱱ ᱵᱟᱭ ᱧᱟᱢ ᱛᱤᱧᱟᱹ᱾ ᱤᱧ ᱞᱟᱦᱟ ᱡᱟᱭᱜᱟ ᱞᱟᱜᱟᱣ ᱫᱤᱧᱟᱹ, ᱞᱟᱦᱟ ᱠᱷᱚᱱ ᱢᱤᱫ ᱦᱚᱲᱮ ᱥᱮᱸᱫᱽᱨᱟ ᱤᱫᱤᱧ ᱠᱟᱱᱟ, ᱵᱟᱭ ᱧᱟᱢᱤᱧ ᱠᱟᱱᱟ᱾ ᱤᱧ ᱢᱟ ᱵᱟᱹᱧ ᱧᱟᱢᱮ ᱠᱟᱱ, ᱯᱟᱥᱮᱡ ᱚᱛᱮ ᱧᱟᱢ ᱧᱟᱢ ᱠᱟᱜᱼᱟ᱾ ᱮ, ᱵᱤᱥᱥᱚᱠᱟᱯ ᱨᱮ ᱵᱟᱢ ᱧᱮᱞ ᱠᱟᱜ ᱠᱚᱣᱟ? ᱜᱟᱛᱮ ᱜᱟᱛᱮ ᱵᱩᱡᱷᱟᱹᱣ ᱫᱟᱢ, ᱡᱟᱹᱨᱥᱤ ᱛᱩᱫ ᱠᱟᱛᱮ ᱟᱢ ᱠᱚ ᱫᱟᱹᱲ ᱤᱫᱤ ᱠᱟᱛᱮ ᱦᱩᱭᱩᱜ ᱠᱟᱱᱟ᱾ ᱟᱫᱚ ᱟᱪᱪᱷᱟ, ᱟᱢ ᱫᱚ ᱨᱚᱲ ᱢᱮ, ᱚᱸᱰᱮ ᱨᱚᱲ ᱢᱮ᱾ ᱟᱢᱟᱜ ᱢᱤᱫᱴᱮᱱ ᱡᱟᱹᱨᱥᱤ ᱛᱩᱫ ᱠᱟᱛᱮ ᱫᱟᱹᱲ ᱤᱫᱤ ᱠᱟᱛᱮ ᱢᱤᱫᱴᱮᱱ ᱠᱩᱲᱤ ᱜᱤᱫᱽᱨᱟᱹ ᱦᱩᱭᱩᱜ ᱠᱟᱱᱟ᱾ ᱠᱟᱨᱚᱱ ᱫᱚ ᱤᱧ ᱯᱷᱮᱵᱟᱨᱮᱴ ᱠᱷᱮᱞᱣᱟᱲ ᱠᱟᱱ ᱛᱤᱧᱟᱹ᱾ ᱯᱩᱞᱤᱥ ᱠᱚ ᱥᱟᱵ ᱤᱫᱤ ᱦᱚᱪᱚ ᱠᱮᱭᱟ᱾ ᱦᱟᱹᱴ, ᱚᱠᱟ ᱨᱮᱠᱚ ᱥᱟᱵ ᱤᱫᱤ ᱢᱮᱭᱟ? ᱪᱟᱵᱟᱭᱮᱱᱟ᱾ ᱵᱚᱞ ᱤᱭᱟᱹ ᱠᱟᱛᱮ ᱛᱷᱤᱨ ᱠᱟᱱᱟ᱾